ᱦᱚᱯᱚᱱᱮᱢ ᱞᱟᱹᱭᱟᱭ ᱠᱟᱱᱟ, ᱧᱤᱫᱟᱹ 12ᱴᱟ ᱥᱚᱢᱚᱭ ᱥᱤᱞᱯᱤᱧ ᱡᱷᱤᱡ ᱠᱟᱛᱮ ᱫᱚᱦᱚᱭ ᱢᱮ᱾ ᱟᱨ ᱱᱚᱣᱟ ᱠᱟᱛᱷᱟ ᱤᱧ ᱡᱩᱫᱤ ᱛᱮᱦᱮᱧ ᱞᱟᱹᱭᱟ ᱡᱮ ᱟᱢ ᱧᱤᱫᱟᱹ 12ᱴᱟ ᱥᱚᱢᱚᱭ ᱥᱤᱞᱯᱤᱧ ᱡᱷᱤᱡ ᱠᱟᱛᱮ ᱫᱚᱦᱚᱭ ᱢᱮ, ᱟᱞᱮ ᱯᱟᱨᱜᱟᱱᱟ ᱢᱚᱦᱚᱞ ᱞᱮ ᱪᱟᱞᱟᱜᱼᱟ᱾ ᱟᱢ ᱚᱠᱟ ᱞᱮᱠᱟᱢ ᱵᱩᱡᱷᱟᱹᱣᱟ? ᱚᱱᱠᱟ ᱜᱮᱵᱚᱱ ᱵᱟᱲᱟᱭ ᱜᱮᱭᱟ ᱡᱮ ᱟᱵᱚ ᱫᱩᱲᱤᱭᱟ ᱟᱹᱛᱩ ᱪᱮᱫ ᱠᱷᱟᱹᱛᱤᱨ ᱵᱚᱱ ᱦᱮᱡ ᱥᱮᱴᱮᱨ ᱟᱠᱟᱱ᱾ ᱛᱮᱦᱮᱧ ᱟᱵᱚ ᱠᱚ ᱢᱚᱫᱽᱫᱷᱮ ᱨᱮᱜᱮ ᱡᱟ ᱥᱚᱢᱚᱥᱥᱟ ᱴᱩᱠᱩ ᱛᱮᱭᱟᱨᱚᱜ ᱠᱟᱱ ᱛᱟᱵᱚᱱᱟ, ᱥᱮ ᱟᱵᱚᱨᱤᱱ ᱠᱷᱮᱨᱣᱟᱞ ᱵᱚᱭᱦᱟ ᱠᱚ ᱛᱮᱦᱮᱧ ᱡᱟ ᱱᱟᱦᱟᱪᱟᱨ ᱠᱟᱹᱢᱤ ᱨᱮᱠᱚ ᱪᱷᱩᱴᱟᱹᱣ ᱠᱟᱱ ᱛᱟᱵᱚᱱᱟ ᱠᱚ, ᱩᱱᱠᱩᱣᱟᱜ ᱵᱚᱦᱚᱜ ᱨᱮᱫᱚ ᱱᱟᱥᱮᱱᱟᱜ ᱨᱮᱦᱚᱸ ᱵᱩᱫᱽᱫᱷᱤ ᱵᱟᱹᱱᱩᱜ ᱛᱟᱠᱚᱣᱟ ᱡᱮ ᱟᱵᱚ ᱠᱷᱮᱨᱣᱟᱞ ᱠᱷᱮᱨᱣᱟᱞ ᱡᱩᱫᱤ ᱵᱚᱱ ᱛᱟᱯᱟᱢᱟ, ᱚᱱᱟ ᱡᱟᱭᱜᱟ ᱨᱮ ᱮᱴᱟᱜ ᱡᱟᱹᱛ ᱫᱚ ᱛᱤ ᱛᱷᱟᱭᱚ ᱠᱟᱛᱮ ᱠᱚ ᱥᱟᱦᱟᱨᱟ ᱵᱚᱱᱟ ᱱᱟᱜ᱾ ᱛᱮ ᱱᱚᱣᱟ ᱡᱟᱭᱜᱟ ᱨᱮ ᱵᱟᱵᱚᱱ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱫᱚ ᱟᱵᱚ ᱠᱷᱮᱨᱣᱟᱞ ᱠᱚᱜᱮ ᱫᱚᱢᱮ ᱮᱜᱮᱨ ᱥᱟᱱᱟᱧ ᱠᱟᱱᱟ ᱱᱤᱭᱟᱹ ᱠᱷᱟᱹᱛᱤᱨ ᱛᱮ᱾ ᱵᱟᱲᱟᱭ ᱜᱮᱭᱟᱵᱚᱱ ᱵᱷᱳᱴ, ᱚᱱᱟ ᱫᱚ ᱥᱚᱨᱠᱟᱨᱤ ᱢᱤᱫᱴᱤᱡ ᱥᱤᱥᱴᱮᱢ ᱠᱟᱱ ᱛᱟᱵᱚᱱᱟ᱾ ᱛᱚ ᱚᱱᱟ ᱵᱷᱳᱴ ᱥᱮᱴᱮᱨ ᱞᱮᱱᱠᱷᱟᱱ ᱜᱮ ᱟᱵᱚ ᱥᱟᱱᱛᱟᱲ ᱠᱚᱲᱟ ᱞᱟᱲᱠᱟ ᱢᱟᱦᱞᱮ ᱢᱩᱲᱟᱹ ᱡᱷᱚᱛᱚ ᱜᱮ ᱯᱟᱨᱴᱤ ᱨᱤᱱ ᱱᱮᱛᱟ ᱠᱚᱠᱚ ᱦᱤᱡᱩᱜ ᱟᱠᱚ, ᱦᱚᱦᱚ ᱤᱫᱤ ᱠᱮᱫ ᱢᱮᱭᱟᱭ, ᱢᱤᱫ ᱵᱳᱛᱚᱞᱮ ᱠᱤᱨᱤᱧᱟᱫ ᱢᱮᱭᱟ᱾ ᱟᱨ ᱟᱢ ᱥᱟᱱᱛᱟᱲ ᱥᱮ ᱟᱵᱚ ᱠᱷᱮᱨᱣᱟᱞ ᱚᱱᱟ ᱢᱤᱫ ᱵᱳᱛᱚᱞ ᱛᱮᱜᱮ ᱟᱹᱠᱷᱨᱤᱧ ᱮᱱᱟᱭ᱾ ᱛᱟᱦᱞᱮ ᱱᱚᱰᱮ ᱜᱮ ᱫᱩᱠ ᱵᱩᱡᱷᱟᱹᱜᱼᱟ ᱡᱮ ᱟᱢᱟᱜ ᱡᱟᱹᱛᱤ ᱫᱷᱚᱨᱢᱚ ᱵᱟᱹᱜᱤ ᱠᱟᱛᱮ ᱛᱮᱦᱮᱧ ᱟᱢ ᱵᱳᱛᱚᱞ ᱠᱷᱟᱹᱛᱤᱨ ᱮᱢ ᱟᱹᱠᱷᱨᱤᱧᱚᱜ ᱠᱟᱱᱟ᱾ ᱚᱱᱟ ᱞᱟᱡᱟᱣ ᱫᱚ ᱚᱠᱟ ᱨᱮᱵᱚᱱ ᱫᱚᱦᱚᱭᱟ? ᱛᱮᱦᱮᱧ ᱟᱢ ᱢᱤᱫᱴᱤᱡ ᱯᱟᱨᱴᱤ ᱨᱮᱱᱟᱜ ᱱᱮᱛᱨᱤᱛᱵᱚᱢ ᱮᱢᱮᱜᱼᱟ, ᱴᱷᱤᱠ ᱜᱮᱭᱟ, ᱚᱱᱟ ᱦᱚᱸ ᱥᱟᱨᱦᱟᱣ ᱞᱮ ᱪᱟᱞᱟᱢ ᱠᱟᱱᱟ, ᱠᱤᱱᱛᱩ ᱚᱱᱟ ᱡᱟᱭᱜᱟ ᱨᱮ ᱟᱢ ᱠᱷᱮᱨᱣᱟᱞ ᱦᱩᱭ ᱠᱟᱛᱮ ᱠᱷᱮᱨᱣᱟᱞ ᱦᱚᱲ ᱪᱤᱠᱟᱹᱛᱮᱢ ᱥᱟᱥᱚᱱ ᱥᱳᱥᱚᱱᱮᱫ ᱠᱚᱣᱟ? ᱟᱢᱟᱜ ᱵᱷᱟᱜᱽᱜᱚ ᱵᱷᱟᱹᱜᱤ ᱛᱟᱢ ᱡᱮ ᱛᱮᱦᱮᱧ ᱟᱯᱮ ᱚᱲᱟᱜ ᱵᱟᱞᱮ ᱥᱮᱱ ᱟᱠᱟᱱᱟ᱾ ᱱᱚᱣᱟ ᱜᱮ ᱟᱢ ᱜᱚᱨᱵᱚᱢ ᱵᱩᱡᱷᱟᱹᱣ ᱡᱚᱝᱟᱜᱼᱟ᱾ ᱛᱮᱦᱮᱧ ᱡᱟᱦᱟᱸᱭ ᱛᱤᱨᱞᱟᱹ ᱦᱚᱯᱚᱱᱮᱢ ᱞᱟᱹᱭᱟᱭ ᱠᱟᱱᱟ, ᱧᱤᱫᱟᱹ 12ᱴᱟ ᱥᱚᱢᱚᱭ ᱥᱤᱞᱯᱤᱧ ᱡᱷᱤᱡ ᱠᱟᱛᱮ ᱫᱚᱦᱚᱭ ᱢᱮ᱾ ᱟᱨ ᱱᱚᱣᱟ ᱠᱟᱛᱷᱟ ᱤᱧ ᱡᱩᱫᱤ ᱛᱮᱦᱮᱧ ᱤᱧ ᱞᱟᱹᱭᱟ ᱡᱮ ᱟᱢ ᱧᱤᱫᱟᱹ 12ᱴᱟ ᱥᱚᱢᱚᱭ ᱥᱤᱞᱯᱤᱧ ᱡᱷᱤᱡ ᱠᱟᱛᱮ ᱫᱚᱦᱚᱭ ᱢᱮ, ᱟᱞᱮ ᱯᱟᱨᱜᱟᱱᱟ ᱢᱚᱦᱚᱞ ᱞᱮ ᱪᱟᱞᱟᱜᱼᱟ᱾ ᱟᱢ ᱚᱠᱟ ᱞᱮᱠᱟᱢ ᱵᱩᱡᱷᱟᱹᱣᱟ? ᱟᱨ ᱟᱵᱚ ᱥᱟᱱᱛᱟᱲ ᱠᱚ ᱥᱮ ᱟᱵᱚ ᱠᱷᱮᱨᱣᱟᱞ ᱠᱚ ᱥᱮ ᱟᱵᱚ ᱟᱹᱫᱤᱵᱟᱹᱥᱤ ᱠᱚ ᱮᱛᱚ ᱵᱷᱩᱞ ᱵᱚᱱ ᱵᱩᱡᱷᱟᱹᱣᱮᱜᱼᱟ᱾ ᱟᱵᱚ ᱴᱷᱮᱱ ᱫᱚ ᱚᱠᱚᱭ ᱯᱟᱨᱴᱤ ᱦᱚᱸ ᱵᱷᱟᱹᱜᱤ ᱵᱟᱝ ᱠᱟᱱᱟ ᱠᱚ᱾ ᱛᱮᱦᱮᱧ ᱡᱩᱫᱤ ᱵᱤᱡᱮᱯᱤ ᱯᱟᱨᱴᱤᱭᱟᱜ ᱠᱟᱛᱷᱟᱧ ᱞᱟᱹᱭᱟ, ᱛᱮᱦᱮᱧ ᱢᱚᱱᱤᱯᱩᱨ ᱨᱮ ᱵᱟᱨᱭᱟ ᱟᱭᱳ ᱦᱚᱲ ᱩᱞᱚᱝᱜᱚ ᱠᱟᱛᱮ ᱥᱚᱲᱚᱠ ᱨᱮᱠᱚ ᱟᱹᱪᱩᱨᱮᱫ ᱠᱚᱣᱟ, ᱚᱱᱟ ᱦᱚᱸ ᱚᱠᱟ ᱞᱮᱠᱟ ᱯᱚᱨᱤᱪᱚᱭ ᱛᱟᱠᱚ? ᱟᱨ ᱛᱮᱦᱮᱧ ᱡᱩᱫᱤ ᱞᱟᱹᱭ ᱜᱟᱱᱚᱜᱼᱟ, ᱟᱵᱚ ᱯᱚᱥᱪᱤᱢ ᱵᱚᱝᱜᱚ ᱢᱟᱞᱫᱟ ᱨᱮ ᱵᱟᱨᱭᱟ ᱠᱩᱲᱤ ᱦᱚᱯᱚᱱ ᱠᱚ ᱵᱤᱵᱚᱥᱛᱨᱚ ᱠᱮᱫ ᱠᱚᱣᱟ, ᱚᱱᱟ ᱫᱚ ᱢᱟᱱᱚᱱᱤᱭᱚ ᱢᱩᱠᱠᱷᱚᱢᱚᱱᱛᱨᱤᱭᱟᱜ ᱨᱟᱡᱽᱡᱚ ᱠᱟᱱ ᱛᱟᱵᱚᱱᱟ᱾ ᱛᱟᱦᱚᱞᱮ ᱟᱵᱚ ᱫᱚ ᱢᱟᱹᱡᱷᱤ ᱯᱟᱨᱜᱟᱱᱟ ᱢᱚᱦᱚᱞ ᱜᱮ ᱥᱚᱴᱷᱤᱠ ᱠᱟᱱ ᱛᱟᱵᱚᱱᱟ᱾ ᱱᱚᱣᱟ ᱜᱮ ᱵᱟᱧᱪᱟᱣ ᱨᱮᱱᱟᱜ ᱰᱟᱦᱟᱨ ᱠᱟᱱ ᱛᱟᱵᱚᱱᱟ᱾ ᱛᱮᱦᱮᱧ ᱡᱟᱦᱟᱸᱭ ᱠᱚᱵᱚᱱ ᱵᱩᱡᱷᱟᱹᱣᱮᱭᱟ ᱡᱮ ᱛᱮᱦᱮᱧ ᱫᱚ ᱤᱧ ᱨᱟᱡᱽᱱᱤᱛᱤ ᱥᱮ ᱨᱟᱡᱽᱟᱹᱨᱤ ᱨᱮ ᱢᱮᱱᱟᱹᱧᱟ, ᱩᱱᱤ ᱜᱮ ᱵᱟᱧᱪᱟᱣᱮᱭᱟᱭ᱾ ᱛᱮᱦᱮᱧ ᱡᱟᱦᱟᱸᱭ ᱱᱚᱰᱮᱱᱤᱡ ᱮᱥᱴᱤ ᱥᱮᱞ ᱥᱚᱵᱷᱟᱯᱚᱛᱤ, ᱟᱠᱚ ᱚᱲᱟᱜ ᱨᱮ ᱡᱩᱫᱤ ᱡᱟᱦᱟᱸᱭ ᱜᱩᱡᱩᱜ ᱠᱷᱟᱱᱮ, ᱛᱟᱦᱞᱮ ᱚᱱᱟ ᱡᱟᱭᱜᱟ ᱨᱮ ᱪᱮᱫ ᱪᱚᱝ ᱩᱱᱠᱩ ᱯᱟᱨᱴᱤ ᱨᱮᱱ ᱞᱤᱰᱟᱨ ᱟᱛᱮ ᱠᱚ ᱥᱚᱥᱟᱱ ᱛᱮᱠᱚ ᱤᱫᱤᱭᱮᱭᱟ᱾ ᱟᱵᱚ ᱵᱚᱱ ᱵᱟᱲᱟᱭ ᱜᱮᱭᱟ ᱡᱮ ᱯᱚᱱᱭᱟ ᱠᱚᱴᱷᱮ ᱢᱚᱫᱽᱫᱷᱮ ᱨᱮ ᱢᱤᱫᱴᱤᱡ ᱠᱚᱴᱷᱮ ᱫᱚ ᱢᱚᱬᱮ ᱦᱚᱲ ᱞᱟᱹᱜᱤᱫ ᱜᱮ ᱛᱟᱦᱮᱱᱟ᱾ ᱟᱨ ᱩᱱᱤ ᱢᱚᱬᱮ ᱦᱚᱲᱮ ᱢᱟ ᱫᱩᱨᱱᱟᱢᱮ ᱠᱟᱱᱟ ᱥᱮ ᱵᱚᱫᱱᱟᱢᱮ ᱠᱟᱱᱟ᱾ ᱛᱟᱦᱮᱱᱟ ᱛᱮᱦᱮᱧ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚ ᱛᱟᱵᱚᱱᱟ, ᱱᱤᱥᱪᱚᱭ ᱵᱚᱱ ᱵᱟᱲᱟᱭ ᱜᱮᱭᱟ ᱡᱮ ᱟᱵᱚ ᱠᱷᱮᱨᱣᱟᱞ ᱚᱲᱟᱜ ᱨᱮ ᱡᱟᱦᱟᱸᱭ ᱵᱚᱸᱜᱟ ᱛᱟᱞᱟ ᱞᱮᱱᱠᱷᱟᱱ ᱯᱮᱭᱟ ᱠᱚᱴᱷᱮ ᱫᱚ ᱟᱠᱚ ᱚᱲᱟᱜ ᱞᱟᱹᱜᱤᱫ ᱟᱨ ᱢᱤᱫᱴᱤᱡ ᱠᱚᱴᱷᱮ ᱫᱚ ᱟᱵᱚ ᱢᱚᱬᱮ ᱦᱚᱲ ᱞᱟᱹᱜᱤᱫ᱾ ᱛᱟᱦᱞᱮ ᱩᱱᱤ ᱢᱚᱬᱮ ᱦᱚᱲ ᱡᱩᱫᱤ ᱵᱟᱭ ᱪᱟᱞᱟᱜ ᱠᱷᱟᱱ, ᱚᱱᱟ ᱠᱚᱴᱷᱮ ᱥᱟᱵ ᱞᱟᱹᱜᱤᱫ ᱠᱤ ᱩᱱᱠᱩ ᱨᱟᱡᱽᱟᱹᱨᱤ ᱨᱤᱱ ᱪᱷᱟᱹᱛᱤᱠ ᱡᱟᱹᱛᱤ ᱠᱚ ᱦᱤᱡᱩᱜᱼᱟ? ᱚᱱᱟ ᱠᱚᱭᱯᱷᱚᱛ ᱩᱱᱤ ᱵᱟᱹᱪᱩ ᱵᱟᱥᱠᱮ ᱮᱢ ᱦᱚᱪᱚᱱᱚᱜ, ᱚᱱᱟ ᱠᱚᱭᱯᱷᱚᱛ ᱦᱚᱸ ᱵᱟᱹᱪᱩ ᱵᱟᱥᱠᱮ ᱮᱢ ᱦᱩᱭᱩᱜ ᱛᱟᱭᱟ᱾ আজকে যে এসটি সেলের সভাপতি, যিনি আজকে আপনাদের কথায় উঠবস করছে, তাদের ঘরে লোক মারা গেলে আপনারাই যাবেন দহন করতে বা আপনারাই নিয়ে যাবেন শ্মশানে। আমাদের মাঝি মহল থেকে একটাই লোক যাবে না। আজ থেকে সেই পরিবারকে এক করিয়া করে রাখা হলো। ᱱᱚᱣᱟ ᱥᱚᱯᱚᱛ ᱦᱟᱛᱟᱣ ᱛᱟᱵᱚᱱ ᱯᱮ᱾ ᱛᱮᱦᱮᱧ ᱱᱚᱣᱟ ᱟᱹᱛᱩ ᱨᱤᱱ ᱡᱟᱦᱟᱸᱭ ᱢᱟᱹᱡᱷᱤ ᱵᱟᱵᱟ ᱢᱮᱱᱟᱜ ᱠᱚᱣᱟ, ᱟᱯᱮ ᱱᱚᱣᱟ ᱨᱤᱠᱟᱹ ᱦᱟᱛᱟᱣ ᱯᱮ ᱡᱮ ᱩᱱᱠᱩ ᱚᱲᱟᱜ ᱨᱮ ᱵᱤᱦᱟ ᱵᱟᱯᱞᱟ ᱜᱩᱡᱩᱜ ᱵᱷᱟᱸᱰᱟᱱ ᱟᱫᱚ ᱟᱞᱚ ᱵᱚᱱ ᱪᱟᱞᱟᱜ ᱢᱟ᱾ ᱛᱮᱦᱮᱧ ᱟᱞᱮ ᱱᱚᱣᱟ ᱜᱮᱞᱮ ᱢᱮᱱ ᱦᱚᱴᱚ ᱠᱟᱜᱼᱟ, নেতাজি সুভাষ চন্দ্র বসু বলেছিলেন, "তোমরা আমাকে রক্ত দাও, আমি তোমাদেরকে স্বাধীনতা দেব।" ᱟᱨ ᱟᱞᱮ ᱯᱟᱨᱜᱟᱱᱟ ᱞᱮ ᱞᱟᱹᱭ ᱦᱚᱴᱚ ᱠᱟᱜᱼᱟ, ᱟᱯᱮ ᱫᱤᱞ ᱫᱟᱲᱮ ᱮᱢᱚᱜ ᱯᱮ, ᱟᱞᱮ ᱦᱚᱠ ᱟᱹᱭᱫᱟᱹᱨ ᱞᱮ ᱟᱹᱜᱩ ᱟᱯᱮᱭᱟ, ᱦᱚᱠ ᱟᱹᱭᱫᱟᱹᱨ ᱞᱮ ᱟᱹᱜᱩ ᱟᱯᱮᱭᱟ, ᱦᱚᱠ ᱟᱹᱭᱫᱟᱹᱨ ᱞᱮ ᱟᱹᱜᱩ ᱟᱯᱮᱭᱟ᱾ ᱛᱮᱦᱮᱧ ᱱᱚᱣᱟ ᱢᱟᱭᱤᱠ ᱥᱟᱵ ᱠᱟᱛᱮ ᱵᱷᱟᱥᱚᱱ ᱫᱚ ᱵᱟᱝᱟ, ᱠᱟᱹᱢᱤ ᱠᱟᱛᱮ ᱞᱮ ᱫᱮᱠᱷᱟ ᱟᱠᱟᱫᱼᱟ᱾ ᱟᱞᱮ ᱵᱮᱞᱫᱟ ᱡᱳᱱ ᱨᱮ ᱯᱩᱞᱤᱥ ᱯᱨᱚᱥᱟᱥᱚᱱ ᱦᱚᱸ ᱛᱟᱭᱚᱢ ᱨᱮᱞᱮ ᱫᱚᱦᱚ ᱠᱚᱣᱟ᱾ ᱯᱩᱞᱤᱥ ᱯᱨᱚᱥᱟᱥᱚᱱᱟᱜ ᱠᱟᱛᱷᱟ ᱟᱞᱮ ᱵᱟᱞᱮ ᱟᱸᱡᱚᱢᱟ᱾ ᱛᱮᱦᱮᱧ ᱱᱟᱨᱟᱭᱚᱱᱜᱚᱲ ᱳᱥᱤ, ᱩᱱᱤ ᱫᱚ ᱩᱱᱤ ᱴᱤᱮᱢᱥᱤ ᱨᱤᱱᱤᱡ ᱪᱟᱢᱪᱟ ᱯᱩᱞᱤᱥ ᱠᱟᱱᱟᱭ᱾ ᱩᱱᱤ ᱦᱚᱸ ᱩᱪᱤᱛ ᱥᱤᱠᱠᱷᱟ ᱵᱚᱱ ᱮᱢᱟᱭᱟ᱾ ᱥᱚᱢᱚᱭ ᱦᱮᱡ ᱞᱮᱱᱠᱷᱟᱱ ᱜᱮ ᱩᱱᱤ ᱪᱟᱢᱪᱟ ᱯᱩᱞᱤᱥ ᱦᱚᱸ ᱩᱱᱤᱭᱟᱜ ᱴᱷᱤᱠ ᱚᱠᱟ ᱥᱟᱥᱛᱤ ᱚᱱᱟ ᱫᱚᱵᱚᱱ ᱮᱢᱟᱭᱟ, ᱴᱷᱤᱠ ᱥᱚᱢᱚᱭ ᱨᱮᱜᱮ ᱵᱚᱱ ᱛᱟᱦᱮᱱ ᱢᱟ᱾ ᱛᱚ ᱡᱟᱹᱥᱛᱤ ᱠᱟᱛᱷᱟ ᱵᱟᱹᱞᱤᱧ ᱞᱟᱹᱭᱟ, ᱞᱟᱹᱭ ᱞᱮᱠᱷᱟᱱ ᱢᱟ ᱟᱹᱰᱤ ᱜᱟᱱ ᱠᱟᱛᱷᱟ, ᱫᱚᱢᱮ ᱯᱮ ᱨᱟᱹᱜᱤᱜᱼᱟ᱾ ᱱᱤᱛ ᱜᱮ ᱪᱮᱫ ᱪᱚᱝ ᱜᱚᱲᱟ ᱯᱮ ᱪᱟᱞᱟᱜᱼᱟ ᱫᱟᱫᱟᱞ᱾